ᱠᱷᱮᱪᱲᱟ᱾ ᱦᱮᱸ? ᱤᱧ ᱚᱸᱰᱮᱧ ᱚᱨ ᱠᱮᱫ ᱢᱮᱛᱮᱢ ᱫᱟᱲᱮᱭᱮᱱᱟ ᱥᱮ? ᱦᱮᱸ? ᱵᱟᱠᱷᱟᱱ ᱤᱧ ᱵᱟᱵᱟ ᱦᱩᱱᱟᱹᱝ, ᱤᱧ ᱵᱟᱵᱟ ᱦᱩᱱᱟᱹᱝ ᱥᱚᱵ ᱠᱩᱫᱽᱫᱟᱹᱣ ᱠᱤᱫᱤᱧᱟᱭ ᱥᱮ? ᱦᱮᱸ, ᱦᱮᱸ, ᱦᱮᱸ᱾ ᱟᱢ ᱚᱨ ᱠᱤᱫᱤᱧᱟᱢ, ᱫᱟᱲᱮᱭᱮᱱᱟ ᱞᱟᱝ᱾ ᱩᱱᱟᱹᱜ ᱠᱚᱰᱨᱟ ᱞᱟᱝ ᱫᱟᱹᱲ ᱠᱮᱜᱼᱟ ᱥᱮ? ᱥᱚᱠᱛᱚ ᱞᱟᱝ ᱫᱟᱹᱲ ᱠᱮᱜᱼᱟ ᱥᱮ? ᱦᱮᱸ᱾ ᱱᱚᱛᱮ ᱨᱮ ᱟᱞᱟᱝ ᱞᱟᱝ ᱠᱷᱮᱲᱚᱜᱼᱟ᱾ ᱤᱧ ᱵᱟᱵᱟ ᱱᱚᱛᱮ ᱵᱟᱭ ᱦᱤᱡᱩᱜᱼᱟ, ᱤᱧ ᱟᱭᱳ ᱵᱟᱭ ᱦᱤᱡᱩᱜᱼᱟ᱾ ᱟᱞᱟᱝ ᱮᱠᱞᱟ᱾ ᱠᱷᱮᱪᱲᱟ᱾ ᱦᱮᱸ? ᱚᱠᱟᱨᱮᱢ ᱟᱹᱜᱩ ᱟᱠᱟᱫ ᱞᱟᱝᱟ? ᱟᱹᱰᱤ ᱵᱟᱝ ᱴᱷᱤᱠ ᱤᱡ ᱠᱚ ᱥᱚ ᱠᱟᱱᱟ᱾ ᱚᱠᱟᱨᱮ ᱤᱡ ᱥᱚ ᱠᱟᱱᱟ? ᱚᱠᱟᱨᱮ ᱤᱡ ᱥᱚ ᱠᱟᱱᱟ? ᱮ ᱠᱷᱮᱪᱲᱟ᱾ ᱟᱢᱟᱜ ᱯᱮᱱᱴ ᱫᱚᱭᱟ ᱪᱮᱫᱟᱜ ᱚᱱᱠᱟ ᱤᱭᱟᱹ ᱠᱟᱱᱟ, ᱚᱫᱟ ᱟᱠᱟᱱ ᱛᱟᱢᱟ? ᱤᱧᱟᱜ ᱯᱮᱱᱴ ᱚᱫᱟ ᱟᱠᱟᱱᱟ? ᱦᱚᱸ, ᱧᱮᱞᱚᱜ ᱠᱟᱱᱟ, ᱧᱮᱞ ᱛᱟᱢ ᱥᱮ᱾ ᱮᱱᱟᱝ ᱪᱮᱫ ᱪᱚᱝ ᱚᱱᱠᱟ ᱚᱰᱚᱠ ᱚᱰᱚᱠ ᱤᱧ ᱵᱩᱡᱷᱟᱹᱣᱮᱫ ᱛᱟᱦᱮᱱ, ᱦᱟᱯᱮ ᱥᱮ᱾ No, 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 no. ᱮᱦᱮ, ᱤᱧ ᱵᱟᱵᱟ ᱫᱚᱭ ᱯᱚᱪᱚᱨ ᱠᱮᱫ ᱛᱤᱧᱟ᱾ ᱤᱧ ᱮ ᱯᱚᱪᱚᱨ ᱠᱮᱫ ᱛᱟᱢᱟ? ᱦᱮᱱᱟᱝ ᱚᱛᱟ ᱞᱮᱫᱤᱧ ᱫᱚ᱾ ᱪᱷᱤ, ᱪᱷᱤ, ᱟᱹᱰᱤ ᱠᱷᱟᱨᱟᱯ ᱥᱚ ᱠᱟᱱᱟ, ᱤᱧ ᱫᱚ ᱟᱢ ᱥᱟᱞᱟᱜ ᱠᱚ ᱵᱟᱹᱧ ᱡᱚᱴᱟᱜᱼᱟ᱾ ᱵᱟᱢ ᱡᱚᱴᱟᱜᱼᱟ? ᱟᱨ ᱤᱧ ᱫᱚ ᱵᱟᱹᱧ ᱡᱚᱴᱟᱜᱼᱟ᱾ ᱟᱫᱚ ᱤᱧ ᱫᱚ ᱚᱠᱚᱭ ᱥᱟᱞᱟᱜ ᱤᱧ ᱡᱚᱴᱟᱜᱼᱟ? ᱟᱢ ᱫᱚ ᱫᱩᱣᱟᱹᱨ ᱩᱵ ᱯᱷᱟᱨᱪᱟᱜ ᱢᱮ, ᱛᱚᱵᱮ ᱥᱮ ᱟᱢ ᱥᱟᱞᱟᱜ ᱫᱚᱧ ᱡᱚᱴᱟᱜᱼᱟ, ᱤᱧ ᱫᱚ ᱵᱟᱹᱧ ᱡᱚᱴᱟᱜᱼᱟ ᱵᱟᱠᱷᱟᱱ᱾ ᱱᱤᱛᱚᱜ ᱫᱚ ᱵᱟᱢ ᱡᱚᱴᱟᱜᱼᱟ? ᱫᱮ, ᱤᱧ ᱫᱚ ᱛᱷᱚᱨᱚ ᱛᱷᱚᱯᱚ ᱜᱤᱧ ᱵᱩᱡᱷᱟᱹᱣᱟ᱾ ᱟᱢᱟᱜ ᱚᱱᱟ ᱪᱩᱱᱨᱤ ᱛᱟᱢ ᱫᱮ ᱮᱢᱟᱹᱧ ᱢᱮ᱾ ᱱᱚᱣᱟ ᱤᱧᱟᱜ ᱩᱵ ᱠᱟᱱ ᱛᱤᱧᱟ᱾ ᱩᱵ ᱫᱚ ᱵᱟᱝᱟ, ᱫᱮ ᱮᱢᱟᱹᱧ ᱢᱮ᱾ ᱚᱱᱟᱛᱮ ᱤᱧᱤᱧ ᱫᱷᱩᱛᱤᱜᱼᱟ ᱟᱨ ᱱᱚᱣᱟ ᱯᱮᱱᱴ ᱫᱚ ᱤᱧ ᱚᱪᱚᱜᱟᱹᱧ᱾ ᱟᱹᱰᱤ ᱥᱮᱜᱮᱢ ᱥᱚ ᱠᱟᱱᱟ, ᱟᱢ ᱫᱚ ᱪᱟᱞᱟᱜ ᱢᱮ, ᱤᱧ ᱫᱚ ᱟᱢ ᱥᱟᱞᱟᱜ ᱠᱚ ᱵᱟᱹᱧ ᱡᱚᱴᱟᱜᱼᱟ᱾ ᱵᱤᱸᱫᱽᱨᱤ ᱫᱚᱭ ᱩᱴᱷᱟᱹᱣ ᱮᱱᱟ᱾ ᱤᱧ ᱫᱚ ᱚᱠᱚᱭ ᱥᱟᱞᱟᱜ ᱡᱚᱴᱟᱣ ᱟᱹᱧ ᱢᱟᱥᱮ? ᱤᱧ ᱵᱟᱵᱟ ᱫᱟᱞᱤᱧᱟᱭ, ᱤᱧ ᱟᱭᱳ ᱦᱚᱸ ᱫᱟᱞᱤᱧᱟᱭ, ᱟᱨᱦᱚᱸ ᱠᱤᱱ ᱚᱛᱟ ᱯᱚᱪᱚᱨᱤᱧᱟ᱾ ᱤᱧ ᱫᱚ ᱵᱟᱝᱟ, ᱱᱚᱣᱟ ᱯᱮᱱᱴ ᱜᱮ ᱦᱟᱯᱮᱧ ᱚᱪᱚᱜ ᱯᱷᱟᱨᱪᱟ ᱞᱮᱜᱮ, ᱟᱨ ᱵᱟᱝᱠᱷᱟᱱ ᱫᱚ ᱪᱷᱤ ᱪᱷᱤ, ᱤᱧ ᱫᱚ ᱱᱚᱰᱮ ᱫᱟᱯᱟᱞ, ᱫᱟᱯᱟᱞ, ᱫᱟᱯᱟᱞ᱾ ᱟᱹᱲᱤᱥ ᱜᱮ ᱥᱚ ᱠᱟᱱᱟ᱾ ᱦᱟᱯᱮ, ᱱᱤᱛᱚᱜ ᱫᱚ ᱚᱲᱟᱜ ᱪᱟᱞᱟᱜ ᱟᱹᱧ ᱟᱨ ᱤᱧ ᱫᱚ ᱪᱤᱠᱟᱹᱭᱟᱹᱧ ᱱᱟ, ᱤᱧ ᱟᱭᱳ ᱮᱢᱟᱭᱟᱹᱧ ᱱᱚᱣᱟ ᱯᱮᱱᱴ ᱫᱚ ᱥᱟᱯᱷᱟ ᱦᱚᱪᱚᱭᱟᱹᱧ᱾ ᱴᱷᱤᱠ, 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 ᱴᱷᱤᱠ᱾ ᱮᱭᱟ ᱵᱟᱹᱵᱩ᱾ ᱥᱩᱠ ᱛᱮᱫᱚ ᱫᱟᱠᱟ ᱫᱚᱢ ᱡᱚᱢ ᱦᱚᱪᱚᱣᱟᱹᱧᱟ ᱥᱮ ᱵᱟᱝᱟ ᱢᱟᱥᱮ? ᱥᱠᱩᱞ ᱵᱟᱢ ᱪᱟᱞᱟᱣ ᱞᱮᱱᱟᱢ, ᱫᱟᱹᱲ ᱠᱮᱜᱼᱟ, ᱴᱷᱤᱠ ᱜᱮᱭᱟ᱾ ᱱᱤᱛᱚᱜ ᱡᱚᱠᱷᱚᱱ ᱦᱮᱡ ᱠᱟᱛᱮ ᱫᱟᱠᱟᱧ ᱡᱚᱢᱮᱜᱼᱟ, ᱱᱟᱜᱼᱟᱭ ᱤᱡ ᱯᱮᱱᱴ ᱟᱹᱜᱩ ᱠᱟᱛᱮ ᱮ ᱥᱮᱴᱮᱨ ᱮᱱᱟᱭ᱾ ᱮ ᱜᱚᱢ, ᱚᱠᱟᱭᱮᱱᱟ? ᱟᱸᱡᱚᱢ ᱢᱮᱥᱮ, ᱟᱸᱡᱚᱢ ᱢᱮ᱾ ᱪᱮᱫ ᱵᱤᱱ ᱦᱩᱨᱤ ᱟᱠᱟᱫᱼᱟ? ᱪᱮᱫ ᱞᱤᱧ ᱦᱩᱨᱤ ᱟᱠᱟᱫᱼᱟ? ᱧᱮᱞᱮ ᱢᱮ, ᱧᱮᱞᱮ ᱛᱟᱢ, ᱧᱮᱞᱮ ᱛᱟᱢ ᱦᱚᱯᱚᱱ ᱵᱟᱹᱵᱩ, ᱚᱠᱟ ᱞᱮᱠᱟ? ᱟᱢ ᱫᱚ ᱯᱮᱱᱴ ᱨᱮᱫᱚᱢ ᱤᱡ ᱟᱠᱟᱫᱼᱟ ᱥᱮ ᱪᱮᱫ? ᱮ ᱵᱟᱹᱵᱩ, ᱟᱢ ᱫᱚ ᱱᱚᱣᱟ ᱫᱚ ᱟᱹᱨᱩᱵᱚᱜ ᱢᱮ ᱫᱟᱜ ᱜᱷᱟᱴ ᱨᱮ ᱥᱮᱱ ᱠᱟᱛᱮ, ᱱᱚᱸᱰᱮ ᱫᱚ ᱪᱮᱫᱟᱜ ᱤᱧ ᱴᱷᱮᱡ ᱫᱚᱢ ᱦᱮᱡ ᱮᱱᱟ? ᱤᱧ ᱫᱚ ᱫᱟᱠᱟᱧ ᱡᱚᱢᱮᱫ ᱫᱚ᱾ ᱤᱧ ᱦᱚᱸ ᱫᱟᱠᱟ ᱨᱮᱸᱜᱮᱡ ᱤᱧ ᱠᱟᱱᱟ᱾ ᱫᱟᱠᱟ ᱡᱚᱢ ᱠᱟᱱᱮᱢ ᱡᱚᱢᱟ, ᱢᱟᱲᱟᱝ ᱟᱹᱨᱩᱵᱚᱜ ᱢᱮ᱾ ᱟᱢ ᱢᱚᱛᱟ ᱯᱩᱪᱩᱨ, ᱤᱧ ᱯᱮᱱᱴ ᱨᱮ ᱜᱟᱵᱞᱟ, ᱤᱧ ᱫᱚ ᱫᱟᱠᱟ ᱡᱚᱢᱟᱹᱧ ᱭᱟ᱾ ᱦᱚᱸ, ᱞᱩ, ᱞᱩ, ᱡᱷᱟᱹᱱᱴᱤ ᱨᱮ ᱤᱭᱟᱹ ᱟᱠᱟᱭ ᱛᱟᱢ ᱛᱮ ᱯᱮᱱᱴ ᱟᱹᱨᱩᱵᱚᱜ ᱢᱮ, ᱫᱩ, ᱫᱩ, ᱫᱩ᱾ ᱫᱩ, ᱫᱩ, ᱫᱩ᱾ ᱱᱚᱸᱰᱮ ᱫᱚ ᱵᱟᱝ, ᱦᱟᱱᱛᱮ᱾ ᱚᱠᱚᱭ ᱥᱟᱯᱷᱟᱭᱟ? ᱤᱧ ᱦᱚᱸᱧ ᱥᱟᱯᱷᱟᱭᱟ ᱚᱸᱰᱮ᱾ ᱱᱚᱸᱰᱮ ᱫᱚ ᱵᱟᱝ, ᱦᱟᱱᱛᱮ, ᱦᱟᱱᱛᱮ᱾ ᱫᱩ, ᱫᱩ᱾ ᱱᱚᱸᱰᱮᱧ ᱡᱚᱢᱮᱜᱼᱟ, ᱱᱚᱸᱰᱮ᱾ ᱤᱧ ᱫᱚ ᱵᱟᱝ, ᱤᱧ ᱫᱚ ᱤᱡ ᱥᱚ ᱠᱟᱱᱟ᱾ ᱫᱩ, ᱫᱩ, ᱪᱟᱞᱟᱜ ᱢᱮ, ᱟᱹᱨᱩᱵ ᱦᱤᱡᱩᱜ ᱢᱮ, ᱫᱩ᱾ ᱫᱩ, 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 ᱫᱩ᱾ ᱫᱟᱠᱟ ᱫᱚ? ᱫᱟᱠᱟ ᱟᱹᱨᱩᱵ ᱦᱤᱡᱩᱜ ᱢᱮ᱾ ᱫᱩ, ᱫᱩ᱾ ᱤᱡ ᱯᱚᱴᱚᱢᱮᱱ ᱫᱚ ᱤᱧ ᱫᱚ᱾ ᱟᱢ ᱜᱮ ᱪᱮᱫ ᱪᱚᱢ ᱢᱚᱛᱟ ᱯᱚᱪᱚᱨ ᱟᱠᱟᱫ ᱛᱟᱭᱟ ᱤᱡ ᱫᱚ᱾ ᱢᱚᱛᱟ ᱯᱚᱪᱚᱨ ᱠᱟᱜ ᱟᱹᱧ ᱥᱮᱧ ᱪᱤᱠᱟᱹ ᱠᱟᱜᱼᱟ, ᱚᱱᱟ ᱫᱚ ᱛᱟᱭᱚᱢ ᱛᱮ ᱧᱮᱞᱚᱜᱚᱜ᱾ ᱤᱧ ᱵᱟᱵᱟ ᱟᱨ ᱤᱧ ᱟᱭᱳ ᱢᱟ ᱱᱚᱰᱮ ᱟᱹᱨᱩᱵ ᱠᱤᱱ ᱵᱷᱮᱡᱟ ᱠᱤᱫᱤᱧᱟ᱾ ᱱᱚᱰᱮ ᱢᱟ ᱢᱚᱜᱽ ᱜᱮ ᱵᱟᱹᱪᱩᱜᱼᱟ᱾ ᱪᱮᱫ ᱛᱮ ᱟᱫᱚᱧ ᱟᱹᱨᱩᱵᱚᱜᱼᱟ ᱤᱧ ᱫᱚ? ᱱᱚᱣᱟ ᱛᱮᱫᱚ ᱵᱟᱹᱧ ᱛᱚᱞ ᱫᱟᱲᱮᱭᱟᱜᱼᱟ᱾ ᱱᱚᱰᱮᱧ ᱵᱚᱞᱚᱱᱟ, ᱟᱫᱚᱧ ᱟᱹᱨᱩᱵᱚᱜᱼᱟ ᱩᱢᱩᱜ ᱞᱮᱠᱟ᱾ ᱦᱟ, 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 ᱦᱟ᱾ ᱞᱟ, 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 ᱞᱟ᱾ No, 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 no. ᱱᱤᱛᱚᱜ ᱫᱚ ᱯᱩᱨᱟᱹᱧ ᱯᱷᱟᱨᱪᱟ ᱩᱛᱟᱹᱨᱮᱱᱟ᱾ ᱟᱫᱚ ᱤᱧ ᱵᱟᱵᱟ ᱵᱟᱭ ᱫᱟᱞᱤᱧᱟ, ᱤᱧ ᱟᱭᱳ ᱵᱟᱭ ᱮᱜᱮᱨᱤᱧᱟ᱾ ᱦᱟᱯᱮ ᱱᱤᱛᱚᱜ ᱫᱚᱧ ᱪᱟᱞᱟᱜᱼᱟ ᱵᱷᱟᱹᱭ, ᱤᱧ ᱫᱚᱧ ᱫᱟᱠᱟᱧ ᱡᱚᱢᱟ, ᱤᱧ ᱫᱚ ᱫᱟᱠᱟᱧ ᱡᱚᱢᱟ, ᱟᱲᱟᱜ ᱩᱛᱩ, ᱞᱟ, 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 ᱞᱟ᱾ ᱚᱸᱰᱮ ᱦᱚᱸ ᱢᱚᱜᱽ ᱠᱚᱦᱚᱸ ᱵᱟᱠᱚ ᱫᱚᱦᱚᱭᱟ᱾ ᱛᱤᱱᱟᱹᱜ ᱰᱷᱮᱨ ᱢᱚᱜᱽ ᱤᱧ ᱟᱹᱜᱩ ᱠᱮᱜᱼᱟ, ᱫᱟᱜ ᱜᱷᱟᱴ ᱨᱮᱜᱮ ᱢᱤᱫᱴᱟᱝ ᱦᱚᱸ ᱵᱟᱢ ᱧᱟᱢᱟ᱾ No, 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 no. ᱫᱟᱜ ᱢᱟ ᱟᱹᱰᱤ ᱮᱴᱟᱜ ᱜᱤᱧ ᱵᱩᱡᱷᱟᱹᱣ ᱠᱮᱫ ᱫᱚ, ᱠᱷᱟᱨᱟ ᱠᱷᱟᱨᱟ ᱜᱮ᱾ ᱪᱮᱫ ᱠᱚᱠᱚ ᱢᱮᱥᱟ ᱠᱟᱣᱟ ᱥᱮ ᱪᱮᱫ? ᱮ ᱜᱚ! ᱮ ᱜᱚ! ᱚᱰᱚᱠᱚᱜ ᱢᱮᱥᱮ, ᱚᱰᱚᱠ ᱞᱮᱱ ᱢᱮ᱾ ᱚᱰᱚᱠ ᱞᱮᱱ ᱢᱮ᱾ ᱪᱮᱫ ᱪᱤᱠᱟᱹ ᱠᱟᱱᱟᱧ ᱫᱮᱠᱷᱟᱣᱟᱢ ᱠᱟᱱᱟ᱾ ᱪᱮᱫ ᱪᱤᱠᱟᱹᱭᱮᱱᱟ? ᱪᱮᱫ ᱪᱤᱠᱟᱹᱭᱮᱱᱟ? ᱦᱮᱸ? ᱪᱮᱫ ᱪᱤᱠᱟᱹᱭᱮᱱᱟ? ᱫᱟᱜ ᱨᱮᱫᱚ ᱪᱮᱫ ᱵᱩᱞᱩᱝ ᱮᱢ ᱠᱷᱟᱸᱡᱚ ᱠᱟᱣᱟ? ᱵᱩᱞᱩᱝ ᱫᱚ ᱡᱚᱢ ᱵᱟᱠᱷᱨᱟᱧ ᱟᱹᱜᱩᱭᱟ ᱥᱮ ᱫᱟᱜ ᱨᱮ ᱠᱷᱟᱸᱡᱚ ᱵᱟᱠᱷᱨᱟᱧ ᱟᱹᱜᱩᱭᱟ? ᱤᱧ ᱫᱚ ᱪᱮᱫ ᱵᱩᱞᱩᱝ ᱤᱧ ᱠᱷᱟᱸᱡᱚ ᱠᱟᱜᱼᱟ? ᱛᱚᱵᱮ ᱪᱮᱫ ᱠᱷᱟᱹᱛᱤᱨ ᱚᱱᱟ ᱠᱷᱟᱨᱟ ᱠᱷᱟᱨᱟ ᱵᱩᱡᱷᱟᱹᱜ ᱠᱟᱱᱟ? ᱪᱮᱫ ᱠᱷᱟᱹᱛᱤᱨ ᱵᱩᱡᱷᱟᱹᱜ ᱠᱟᱱᱟ? ᱵᱟᱹᱵᱩ ᱠᱚ ᱯᱟᱪᱮ ᱪᱮᱫ ᱠᱚ ᱢᱮᱥᱟ ᱠᱟᱜ ᱠᱷᱟᱱ᱾ ᱪᱮᱫ ᱤᱭᱟᱹ ᱛᱚᱨᱚᱡ ᱠᱚ ᱪᱟᱹᱲᱩᱣᱟᱜ ᱟᱭ? ᱦᱳᱭ, ᱯᱟᱪᱮ ᱠᱷᱮᱲᱚ ᱠᱷᱮᱲᱚ ᱛᱮ᱾ ᱵᱮᱥ, ᱫᱟᱜ ᱨᱮ ᱛᱚᱨᱚᱡ ᱮ ᱪᱟᱹᱲᱩ, ᱚᱠᱟᱭᱮᱱᱟᱭ ᱵᱟᱹᱵᱩ? ᱮ ᱵᱟᱹᱵᱩ, ᱵᱟᱹᱵᱩ, ᱦᱮᱡ ᱞᱮᱱ ᱢᱮᱥᱮ᱾ ᱦᱮᱡ ᱞᱮᱱ ᱢᱮᱥᱮ ᱵᱟᱵᱟ᱾ ᱪᱮᱫ ᱵᱟ? ᱪᱮᱫ ᱮᱢ ᱫᱚᱱ ᱵᱟᱲᱟᱭᱮᱫᱼᱟ? ᱚᱱᱮ ᱡᱮ ᱫᱟᱜ ᱨᱮ ᱜᱟᱢᱞᱟ ᱨᱮ ᱫᱟᱜ ᱡᱮ ᱛᱟᱦᱮᱸ ᱠᱟᱱᱟ, ᱚᱸᱰᱮ ᱪᱮᱫ ᱛᱚᱨᱚᱡ ᱠᱚ ᱪᱮᱫ ᱠᱚᱢ ᱠᱷᱟᱸᱡᱚ ᱠᱟᱣᱟ? ᱵᱟᱝᱜᱮ᱾ ᱦᱮᱸ? ᱵᱟᱝᱜᱮ᱾ ᱟᱫᱚ ᱵᱟᱭ ᱠᱷᱟᱸᱡᱚ ᱠᱟᱜᱼᱟ᱾ ᱵᱟᱭ ᱠᱷᱟᱸᱡᱚ ᱠᱟᱜᱼᱟ? ᱤᱧ ᱫᱚ ᱵᱟᱝᱜᱮ᱾ ᱛᱚᱵᱮ ᱱᱟᱥᱮ ᱠᱷᱟᱨᱟ ᱠᱷᱟᱨᱟ, ᱛᱟᱯᱚᱨᱮ ᱱᱟᱥᱮ ᱤᱱᱟᱹ ᱥᱮᱭᱟ ᱥᱮᱭᱟ ᱫᱷᱟᱨᱟ, ᱚᱱᱟ ᱥᱮᱭᱟ ᱵᱤᱞᱤ ᱞᱮᱠᱟ ᱥᱚ ᱠᱟᱱ ᱫᱚ ᱤᱧᱤᱧ ᱠᱚᱯᱮᱫ ᱠᱮᱜᱼᱟ, ᱵᱮᱡ ᱥᱟᱱᱟ ᱠᱤᱫᱤᱧᱟ᱾ ᱪᱮᱫ ᱠᱷᱟᱹᱛᱤᱨ? ᱚᱦᱚ, ᱚᱱᱟ ᱜᱟᱝᱞᱟ ᱨᱮ? ᱦᱳᱭ, ᱚᱱᱟ ᱜᱟᱝᱞᱟ᱾ ᱦᱮᱸᱫᱮ ᱜᱟᱝᱞᱟ, ᱚᱱᱟ, ᱦᱳᱭ, ᱦᱳᱭ, ᱫᱟᱜ ᱟᱨᱮᱡ ᱴᱷᱮᱱ᱾ ᱦᱳᱭ, ᱦᱳᱭ, ᱦᱳᱭ᱾ ᱚᱸᱰᱮ ᱢᱟ ᱤᱧ ᱟᱢ ᱵᱷᱮᱡᱟ ᱠᱤᱫᱤᱧᱟ, ᱦᱮᱸ, ᱫᱟᱠᱟ ᱡᱚᱢ ᱞᱟᱹᱜᱤᱫ ᱤᱧ, ᱦᱮᱸ, ᱚᱱᱟ ᱢᱟᱲᱟᱝ ᱨᱮ ᱤᱧ ᱪᱮᱫ ᱪᱤᱠᱟᱹᱭ? ᱤᱡ ᱤᱧ ᱵᱩᱛᱩᱜᱚᱜᱼᱟ, ᱦᱮᱸ, ᱤᱧ ᱫᱚ ᱚᱸᱰᱮ ᱢᱚᱜᱽ ᱟᱭᱳ ᱵᱟᱝ ᱫᱚᱦᱚ ᱠᱟᱱᱟᱭ᱾ ᱦᱮᱸ᱾ ᱮᱱᱠᱷᱟᱱ ᱤᱧ ᱚᱱᱟ ᱜᱟᱝᱞᱟ ᱨᱮᱫᱚ ᱤᱧ ᱫᱚ ᱴᱤᱲᱤ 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 ᱟᱹᱨᱩᱵ ᱮᱱᱟ᱾ ᱤᱡ ᱮᱢ ᱟᱹᱨᱩᱵᱚᱜ ᱠᱟᱱᱟ? ᱜᱟᱢᱞᱟ ᱨᱮ ᱤᱡ ᱮᱢ ᱟᱹᱨᱩᱵᱚᱜ ᱠᱟᱱᱟ? ᱦᱳᱭ, ᱵᱚᱞᱚ ᱠᱟᱛᱮ ᱤᱧ ᱱᱚᱝᱠᱟᱭᱮᱱᱟ᱾ ᱡᱚᱵᱮ ᱠᱟᱛᱮ? ᱡᱚᱵᱮᱭᱮᱱᱟᱹᱧ ᱚᱸᱰᱮ᱾ ᱤᱧ ᱢᱟ ᱚᱱᱟ ᱫᱟᱜ ᱛᱤᱧ ᱠᱚᱯᱮᱫ ᱠᱮᱫ ᱛᱮ ᱟᱨᱦᱚᱸ ᱠᱚ ᱱᱚᱝᱠᱟ ᱠᱮᱫ ᱛᱤᱧ ᱟᱨᱦᱚᱸᱧ ᱦᱩᱛᱩᱢᱮᱱ ᱫᱚ᱾ ᱮ ᱜᱚ! ᱰᱟᱠᱛᱚᱨ ᱠᱷᱟᱱᱟ᱾ ᱛᱷᱤᱨᱚᱜ ᱢᱮ, ᱜᱩᱡᱩᱜ ᱟᱢ ᱱᱮ ᱡᱟᱱ ᱛᱮᱫᱚ ᱟᱢ᱾ ᱚᱱᱟ ᱤᱡ ᱫᱟᱜ ᱜᱮ ᱥᱮ ᱚᱱᱟ ᱪᱮᱫ ᱤᱭᱟᱹ ᱵᱤᱥ ᱠᱟᱱᱟ ᱥᱮ ᱪᱮᱫ ᱠᱟᱱᱟ ᱚᱱᱠᱟᱢ ᱤᱭᱟᱹᱜ ᱠᱟᱱᱟ? ᱟᱫᱚ ᱤᱡ ᱫᱟᱜ ᱢᱮᱱᱛᱮ ᱟᱫᱚ ᱤᱧ ᱫᱚ ᱪᱮᱫ ᱵᱟᱹᱧ ᱵᱮᱡ ᱫᱟᱲᱮᱭᱟᱜᱼᱟ ᱥᱮ ᱪᱮᱫ? ᱵᱮᱡ ᱫᱚᱢ ᱵᱮᱡ ᱜᱮᱭᱟ᱾ ᱟᱫᱚ ᱵᱮᱡ ᱦᱚᱸ ᱵᱟᱹᱵᱩᱣᱟᱜ ᱤᱡ ᱫᱟᱜ ᱜᱮ ᱥᱮ᱾ ᱵᱮᱡ ᱦᱚᱸ ᱢᱟᱱᱟᱧ ᱠᱟᱱᱟ᱾ ᱤᱧ ᱢᱤᱫᱴᱟᱝ ᱵᱤᱥ ᱞᱮᱠᱟᱱ ᱡᱤᱱᱤᱥᱤᱧ ᱧᱩ ᱠᱮᱜᱼᱟ, ᱱᱤᱛ ᱰᱟᱠᱛᱚᱨ ᱠᱷᱟᱱᱟ ᱤᱫᱤ ᱵᱟᱝ ᱠᱟᱛᱮ ᱟᱨᱦᱚᱸ ᱯᱮ ᱮᱜᱮᱨᱤᱧ ᱠᱟᱱᱟ᱾ ᱠᱚᱢ ᱛᱷᱤᱨᱚᱜ ᱢᱮ᱾ ᱮ ᱠᱷᱮᱪᱲᱟ᱾ ᱟᱭ᱾ ᱟᱢ ᱵᱟᱵᱟ ᱫᱚ ᱵᱩᱞ ᱟᱠᱟᱱᱟ᱾ ᱤᱧ ᱵᱟᱵᱟ ᱫᱚ ᱵᱩᱞ ᱟᱠᱟᱱᱟ᱾ ᱤᱧᱟᱜ ᱤᱡ ᱫᱟᱜ ᱧᱩ ᱛᱮ ᱤᱧ ᱵᱟᱵᱟ ᱫᱚ ᱵᱩᱞ ᱟᱠᱟᱱᱟ᱾ ᱤᱡ ᱫᱟᱜ ᱧᱩ ᱛᱮ ᱟᱢ ᱵᱟᱵᱟ ᱵᱩᱞ ᱟᱠᱟᱱᱟ? ᱤᱧ ᱵᱟᱵᱟ ᱦᱚᱞᱟ ᱦᱟᱺᱰᱤ ᱧᱩ ᱛᱮ ᱵᱩᱞ ᱟᱠᱟᱱᱟ᱾ ᱟᱢ ᱵᱟᱵᱟ ᱫᱚ ᱦᱟᱺᱰᱤ ᱧᱩ ᱛᱮ ᱵᱩᱞᱩᱜ ᱠᱟᱱᱟ᱾ ᱦᱮᱸ᱾ ᱤᱧ ᱵᱟᱵᱟ ᱫᱚ ᱤᱧᱟᱜ ᱤᱡ ᱫᱟᱜ ᱧᱩ ᱛᱮ ᱵᱩᱞ᱾ ᱟᱹᱰᱤ ᱨᱟᱹᱥᱠᱟᱹ, ᱟᱹᱰᱤ ᱨᱟᱹᱥᱠᱟᱹ ᱯᱮ ᱵᱩᱡᱷᱟᱹᱣᱮᱫᱼᱟ, ᱟᱹᱰᱤ, ᱟᱹᱰᱤ, ᱟᱹᱰᱤ ᱨᱟᱹᱥᱠᱟᱹ᱾ ᱳ ᱱᱳ! ᱟᱹᱰᱤ ᱨᱟᱹᱥᱠᱟᱹ ᱵᱮᱱ ᱵᱩᱡᱷᱟᱹᱣᱮᱫᱼᱟ ᱵᱟ? ᱱᱚᱸᱰᱮ ᱵᱩᱞ ᱠᱤᱱ ᱞᱟᱹᱭᱮᱜᱼᱟ, ᱤᱡ ᱫᱟᱜ ᱧᱩ ᱛᱮ ᱤᱧ ᱵᱟᱵᱟᱭ ᱵᱩᱞ ᱟᱠᱟᱱᱟᱭ, ᱤᱧ ᱵᱟᱵᱟ ᱦᱟᱺᱰᱤ ᱧᱩ ᱛᱮ ᱵᱩᱞ ᱟᱠᱟᱱᱟᱭ᱾ ᱚᱠᱟ ᱞᱮᱠᱟᱱ ᱜᱤᱫᱽᱨᱟᱹᱢ ᱡᱟᱱᱟᱢ ᱠᱮᱫᱮᱭᱟ ᱜᱚ? ᱳ ᱱᱳ! ᱪᱮᱫ ᱨᱮ ᱧᱮᱞᱮ ᱢᱮᱥᱮ, ᱟᱡ ᱵᱟᱵᱟ ᱦᱚᱸ ᱤᱡ ᱫᱟᱜ ᱮ ᱧᱩ ᱦᱚᱪᱚ ᱠᱮᱫᱮ᱾ ᱟᱫᱚ ᱪᱤᱠᱟᱹᱛᱮ ᱚᱠᱚᱭ ᱞᱟᱝ ᱧᱮᱞ ᱠᱟᱫᱮᱭᱟ ᱢᱟᱥᱮ? ᱱᱚᱝᱠᱟᱱ ᱜᱤᱫᱽᱨᱟᱹ ᱫᱚ ᱪᱤᱠᱟᱹᱛᱮᱢ ᱥᱟᱢᱵᱲᱟᱣ ᱠᱚᱣᱟ? ᱮ ᱜᱚ, ᱰᱟᱠᱛᱚᱨ ᱠᱷᱟᱱᱟ ᱠᱟᱹᱴᱤᱡ ᱤᱫᱤᱧ ᱢᱮ, ᱤᱧ ᱫᱚ ᱚᱱᱟ ᱰᱟᱠᱛᱚᱨ ᱠᱷᱟᱱᱟ ᱠᱚᱫᱚ ᱵᱟᱝ᱾ ᱚᱣᱟᱥ ᱩᱰᱩᱠ ᱦᱩᱭᱩᱜᱼᱟ᱾ ᱚᱣᱟᱥ ᱩᱰᱩᱠ᱾ ᱟᱡ ᱛᱮᱜᱮ ᱚᱰᱚᱠᱚᱜᱼᱟ ᱱᱟᱦᱟᱜ᱾ ᱰᱮᱠᱟᱨ ᱤᱧ ᱟᱹᱲᱤᱥ ᱠᱮ᱾ ᱪᱚᱞᱚ, ᱚᱲᱟᱜ ᱥᱮᱫ ᱨᱮ ᱜᱤᱛᱤᱡ ᱡᱤᱨᱟᱹᱜ ᱢᱮ, ᱟᱡ ᱛᱮᱜᱮ ᱚᱰᱚᱠᱚᱜᱼᱟ᱾